ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱛᱮᱦᱮᱧ ᱫᱚ ᱢᱟᱱᱚᱛᱟᱱ ᱚᱱᱚᱞᱤᱭᱟᱹ ᱨᱚᱢᱮᱥ ᱪᱚᱱᱫᱨᱚ ᱠᱤᱥᱠᱩ ᱚᱞᱟᱜ ᱥᱟᱱᱛᱟᱲ ᱞᱮᱠ ᱟᱹᱨᱤ ᱨᱮᱭᱟᱜ ᱵᱷᱮᱫ ᱯᱩᱛᱷᱤ ᱠᱷᱚᱱ ᱢᱟᱹᱡᱷᱤ ᱛᱷᱟᱱ ᱵᱟᱵᱚᱛ ᱵᱚᱱ ᱟᱸᱡᱚᱢᱟ᱾ ᱢᱟᱹᱡᱷᱤ ᱛᱷᱟᱱ ᱫᱚᱦᱚᱭ ᱨᱮᱭᱟᱜ ᱢᱚᱛᱞᱚᱵ ᱫᱚ ᱪᱮᱫ? ᱢᱤᱢᱤᱫ ᱟᱛᱳ ᱨᱮ ᱢᱟᱹᱡᱷᱤ ᱦᱟᱲᱟᱢᱟᱜ ᱪᱷᱟᱴᱠᱟ ᱨᱮ ᱢᱟᱹᱡᱷᱤ ᱛᱷᱟᱱ ᱫᱚ ᱛᱟᱦᱮᱱᱟ᱾ ᱢᱟᱹᱡᱷᱤ ᱛᱷᱟᱱ ᱨᱮᱫᱚ ᱢᱟᱹᱡᱷᱤ ᱦᱟᱲᱟᱢ ᱵᱚᱸᱜᱟ, ᱢᱮᱛᱟᱜ ᱢᱮ ᱯᱟᱹᱦᱤᱞ ᱢᱟᱹᱡᱷᱤᱭᱮ ᱛᱟᱦᱮᱱᱟ᱾ ᱩᱱᱤ ᱠᱚ ᱛᱷᱟᱯᱱᱟᱣ ᱟᱠᱟᱫᱮᱭᱟ᱾ ᱩᱱᱤ ᱠᱚ ᱯᱩᱡᱟᱹᱣᱟᱭ ᱞᱟᱹᱜᱤᱫ ᱢᱟᱹᱡᱷᱤ ᱛᱷᱟᱱ ᱫᱚ᱾ ᱫᱚᱥᱟᱨ ᱢᱚᱛᱞᱚᱵ ᱫᱚ ᱱᱚᱣᱟ ᱜᱮ, ᱢᱟᱹᱡᱷᱤ ᱦᱟᱲᱟᱢ ᱫᱚ ᱟᱛᱳ ᱨᱮᱭᱟᱜ ᱡᱟᱦᱟᱱᱟᱜ ᱮ ᱵᱤᱪᱟᱹᱨ ᱠᱷᱟᱱ ᱚᱱᱟ ᱢᱟᱹᱡᱷᱤ ᱛᱷᱟᱱ ᱨᱮᱜᱮᱭᱮ ᱫᱩᱲᱩᱵᱼᱟ᱾ ᱚᱸᱰᱮ ᱫᱩᱲᱩᱵ ᱠᱟᱛᱮ ᱜᱮ ᱵᱤᱪᱟᱹᱨ ᱨᱮᱭᱟᱜ ᱨᱟᱹᱭ ᱫᱚᱭᱮ ᱮᱢᱚᱜᱼᱟ᱾ ᱢᱮᱛᱟᱜ ᱢᱮ, ᱚᱱᱟ ᱛᱷᱟᱱ ᱫᱚ ᱢᱟᱹᱡᱷᱤᱭᱟᱜ ᱥᱤᱝᱦᱟᱥᱚᱱ ᱞᱮᱠᱟ ᱠᱟᱱ ᱛᱟᱭᱟ᱾ ᱡᱟᱦᱟᱱᱟᱜ ᱵᱤᱪᱟᱹᱨ ᱜᱮ ᱢᱟᱹᱡᱷᱤ ᱛᱷᱟᱱ ᱴᱷᱮᱱ ᱜᱮ ᱦᱩᱭᱩᱜ ᱠᱟᱱ ᱛᱟᱦᱮᱸ ᱠᱟᱱᱟ᱾ ᱮᱴᱟᱜ ᱡᱟᱭᱜᱟ ᱨᱮᱫᱚ ᱵᱟᱠᱚ ᱫᱩᱲᱩᱵ ᱫᱟᱲᱮᱭᱟᱜᱼᱟ᱾ ᱢᱮᱱᱠᱷᱟᱱ ᱱᱟᱦᱟᱜ ᱫᱚ ᱡᱟᱦᱟᱸ ᱨᱮᱜᱮ ᱮᱴᱟᱜ ᱡᱟᱭᱜᱟ ᱠᱚᱨᱮ ᱠᱚ ᱫᱩᱲᱩᱵ ᱠᱟᱱᱟ᱾ ᱚᱱᱟᱛᱮ ᱢᱟᱹᱡᱷᱤᱭᱟᱜ ᱢᱟᱦᱟᱛᱛᱚ ᱦᱚᱸ ᱛᱷᱚᱲᱟ ᱫᱚ ᱜᱷᱟᱴᱟᱣ ᱟᱠᱟᱱᱟ᱾ ᱱᱤᱛᱚᱜ ᱢᱟᱹᱡᱷᱤ ᱛᱷᱟᱱ ᱫᱚ ᱮᱠᱮᱱ ᱯᱩᱡᱟᱹᱭ ᱞᱟᱹᱜᱤᱫ ᱜᱮᱠᱚ ᱵᱮᱣᱦᱟᱨ ᱮᱫᱟ᱾ ᱟᱫᱚᱢ ᱢᱟᱹᱡᱷᱤ ᱛᱷᱟᱱ ᱫᱚᱠᱚ ᱚᱲᱟᱜ ᱟᱠᱟᱣᱟᱫᱟ ᱟᱨ ᱢᱚᱱᱫᱤᱨ ᱞᱮᱠᱟ ᱠᱚ ᱵᱮᱱᱟᱣ ᱟᱠᱟᱣᱟᱫᱟ᱾ ᱚᱸᱰᱮ ᱫᱚ ᱮᱠᱮᱱ ᱯᱩᱡᱟᱹ ᱜᱮ ᱦᱩᱭ ᱫᱟᱲᱮᱭᱟᱜᱼᱟ, ᱢᱮᱱᱠᱷᱟᱱ ᱵᱤᱪᱟᱹᱨ ᱫᱩᱲᱩᱵᱟᱜ ᱢᱮᱱᱛᱮ ᱱᱤᱛ ᱫᱚ ᱵᱟᱝ ᱵᱮᱣᱦᱟᱨ ᱫᱟᱲᱮᱭᱟᱜᱼᱟ᱾ ᱢᱟᱹᱡᱷᱤ ᱛᱷᱟᱱ ᱵᱟᱵᱚᱛ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱡᱚᱦᱟᱨ, ᱟᱭᱢᱟ ᱥᱟᱨᱦᱟᱣ᱾